ᱟᱫᱚ ᱤᱱᱟᱹ ᱛᱟᱭᱚᱢ ᱛᱟᱭᱚᱢ ᱛᱮᱜᱮ ᱟᱫᱚ ᱱᱤᱭᱟᱹ ᱞᱮ ᱦᱩᱫᱤᱥ ᱠᱮᱫᱟ ᱡᱮ ᱟᱵᱚᱣᱟᱜ ᱨᱮᱸᱜᱮᱡ ᱨᱟᱵᱟᱝ ᱢᱟ ᱢᱮᱱᱟᱜ ᱜᱮ, ᱥᱟᱹᱨᱤᱜᱮ ᱡᱟᱦᱟᱸᱭ ᱠᱚ ᱜᱤᱫᱽᱨᱟᱹ ᱠᱚ ᱯᱟᱥ ᱟᱠᱟᱫᱟ ᱩᱱᱠᱩᱣᱟᱜ ᱨᱮᱸᱜᱮᱡ ᱨᱟᱵᱟᱝ ᱦᱚᱸ ᱢᱮᱱᱟᱜ ᱜᱮᱭᱟ᱾ ᱫᱤᱥᱚᱢ ᱦᱚᱲᱟᱜ ᱨᱮᱸᱜᱮᱡ ᱨᱟᱵᱟᱝ ᱦᱮᱱᱟᱜ ᱟᱥᱮ ᱵᱟᱝ, ᱜᱟᱹᱞᱤᱢ ᱠᱚᱣᱟᱜ ᱨᱮᱸᱜᱮᱡ ᱨᱟᱵᱟᱝ ᱦᱮᱱᱟᱜ ᱟᱥᱮ ᱵᱟᱝ, ᱱᱚᱣᱟ ᱦᱚᱸ ᱛᱟᱦᱞᱮ ᱥᱚᱨᱠᱟᱨ ᱵᱩᱡᱷᱟᱹᱣ ᱦᱚᱪᱚᱭ ᱦᱩᱭᱩᱜᱼᱟ᱾ ᱛᱟᱦᱞᱮ ᱜᱟᱹᱞᱤᱢ ᱠᱚᱫᱚ ᱟᱠᱚᱨᱮᱱ ᱜᱤᱫᱟᱹᱨ ᱯᱤᱫᱟᱹᱨ ᱠᱚ ᱚᱞᱚᱜ ᱯᱟᱲᱦᱟᱜ ᱞᱟᱹᱜᱤᱫ ᱠᱚ ᱠᱩᱞ ᱠᱟᱜ ᱠᱚᱣᱟ, ᱚᱞᱚᱜ ᱯᱟᱲᱦᱟᱜ ᱠᱟᱛᱮ ᱱᱚᱰᱮ ᱠᱚ ᱦᱮᱡ ᱟᱠᱟᱱᱟ, ᱱᱤᱛᱚᱜ ᱱᱩᱠᱩ ᱫᱚ ᱠᱚᱞᱮᱡᱽ ᱨᱮ ᱵᱷᱚᱨᱛᱤ ᱨᱮ ᱞᱮᱠ ᱠᱟᱱᱟ ᱠᱚ᱾ ᱫᱮ ᱛᱟᱦᱞᱮ ᱱᱩᱠᱩ ᱜᱤᱫᱽᱨᱟᱹ ᱥᱟᱢᱟᱝ ᱠᱟᱛᱮ ᱜᱮ ᱟᱵᱚ ᱫᱚ ᱢᱤᱫᱴᱮᱱ ᱞᱟᱲᱟᱣᱱᱟ ᱵᱚᱱ ᱥᱤᱨᱡᱟᱹᱣᱟ᱾ ᱚᱱᱟ ᱞᱮᱠᱟᱨᱮ ᱱᱚᱵᱷᱮᱢᱵᱚᱨ, ᱚᱠᱴᱳᱵᱚᱨ ᱯᱟᱨᱚᱢᱮᱱᱟ, ᱚᱠᱴᱳᱵᱚᱨ ᱫᱩᱨᱜᱟᱹ ᱯᱩᱡᱟᱹ ᱯᱚᱨᱮ ᱯᱚᱨᱮ ᱜᱮ 2 ᱫᱤᱱ ᱫᱷᱩᱨᱤᱭᱟᱹ ᱡᱟᱦᱟᱸ ᱩᱰᱟᱹᱝ ᱜᱮ ᱪᱷᱟᱛᱨᱚ ᱜᱤᱫᱽᱨᱟᱹ ᱠᱚ ᱛᱟᱦᱮᱸ ᱠᱟᱱ ᱟᱵᱚᱨᱮᱱ, 45 ᱥᱮ 50 ᱴᱤ, ᱱᱩᱠᱩ ᱜᱤᱫᱽᱨᱟᱹ ᱥᱟᱢᱟᱝ ᱠᱟᱛᱮ ᱡᱟᱦᱟᱸ ᱫᱚ ᱞᱟᱲᱟᱣᱱᱟ ᱦᱩᱭ ᱞᱮᱱᱟ, ᱚᱱᱟ ᱞᱟᱲᱟᱣᱱᱟ ᱫᱚ ᱦᱩᱭᱩᱜ ᱠᱟᱱᱟ ᱮᱠᱫᱚᱢ ᱵᱚᱦᱚᱨᱚᱢᱯᱩᱨ ᱨᱮᱭᱟᱜ ᱡᱟᱦᱟᱸ ᱠᱟᱞᱮᱠᱴᱨᱤ ᱵᱤᱞᱰᱤᱝ ᱥᱮ ᱰᱤᱮᱢ ᱚᱯᱷᱤᱥ ᱠᱚ ᱢᱮᱛᱟᱜ ᱠᱟᱱᱟ, 3 ᱛᱚᱞᱟ ᱨᱮ ᱢᱮᱱᱟᱜᱼᱟ᱾ ᱰᱤᱮᱢ ᱚᱯᱷᱤᱥ ᱥᱟᱢᱱᱮ ᱨᱮ ᱱᱩᱠᱩ ᱪᱷᱟᱛᱨᱚ ᱜᱤᱫᱽᱨᱟᱹ ᱥᱟᱢᱟᱝ ᱠᱟᱛᱮ, ᱟᱫᱚ ᱱᱟᱦᱟᱜ ᱱᱚᱣᱟ ᱱᱚᱝᱠᱟ ᱠᱟᱛᱮ ᱥᱟᱢᱟᱝ ᱦᱩᱭᱩᱜᱼᱟ, ᱱᱚᱣᱟ ᱫᱚ ᱤᱧ ᱦᱚᱸ ᱤᱧᱟᱹᱜ ᱵᱚᱦᱚᱜ ᱠᱷᱚᱡ ᱫᱚ ᱢᱟᱲᱟᱝ ᱛᱮᱫᱚ ᱵᱟᱹᱧ ᱞᱟᱹᱭ ᱥᱟᱨ ᱥᱟᱫᱽᱞᱤ ᱟᱠᱟᱫ ᱛᱟᱦᱮᱱᱟ, ᱵᱟᱹᱧ ᱞᱟᱹᱭ ᱥᱟᱨ ᱥᱟᱫᱽᱞᱤ ᱫᱟᱲᱮ ᱟᱠᱟᱫ ᱛᱟᱦᱮᱱᱟ᱾ ᱟᱫᱚ ᱤᱧ ᱫᱚ ᱦᱟᱸᱜ ᱛᱷᱚᱲᱟ ᱫᱟᱱᱟᱝ ᱧᱚᱜ ᱨᱮᱜᱮ ᱛᱟᱦᱮᱸ ᱠᱟᱛᱮ ᱠᱷᱟᱹᱞᱤᱧ ᱢᱮᱛᱟᱜ ᱠᱚᱣᱟ, ᱥᱤᱪᱩᱭᱮᱥᱚᱱ ᱥᱮ ᱯᱚᱨᱤᱥᱛᱷᱤᱛᱤ ᱚᱱᱩᱡᱟᱭᱤ ᱠᱟᱹᱢᱤ ᱠᱟᱹᱥᱱᱤ ᱯᱮ, ᱢᱟᱱᱮ ᱥᱟᱵ ᱛᱟᱵᱚᱱᱟ, ᱠᱟᱹᱢᱤ ᱠᱟᱹᱥᱱᱤ ᱯᱮ ᱞᱟᱦᱟᱭ ᱛᱟᱵᱚᱱᱟ᱾ ᱟᱫᱚ ᱱᱚᱰᱮ ᱱᱟᱦᱟᱜ ᱱᱚᱣᱟ ᱞᱟᱹᱜᱤᱫ ᱛᱮ ᱥᱟᱨᱦᱟᱣᱤᱭᱟᱹᱧ ᱥᱮ ᱛᱮᱦᱮᱧ ᱤᱧ ᱞᱟᱹᱭ ᱥᱚᱫᱚᱨ ᱮᱫᱟ᱾ ᱟᱫᱚ ᱱᱚᱜᱼᱚᱭ ᱦᱟᱸᱜ ᱯᱟᱱᱛᱮ ᱯᱤᱛᱟᱹ ᱨᱮᱜᱮ ᱫᱩᱲᱩᱵ ᱢᱮᱱᱟᱜ ᱠᱤᱱᱟᱹ ᱯᱟᱠᱷᱲᱟᱰᱟᱸᱜᱟ ᱥᱠᱩᱞ ᱨᱮᱱ ᱜᱮ ᱵᱟᱨᱭᱟ ᱢᱟᱪᱮᱫ, ᱯᱨᱟᱭᱢᱟᱨᱤ ᱨᱮᱱ ᱢᱟᱪᱮᱫ ᱢᱟᱱᱚᱛᱟᱱ ᱥᱮᱢᱪᱟᱸᱫᱽ ᱠᱤᱥᱠᱩ ᱜᱚᱢᱠᱮ ᱟᱨ ᱚᱸᱰᱮᱱᱤᱡ ᱦᱟᱭ ᱥᱠᱩᱞ ᱨᱮᱱ ᱴᱤᱟᱭᱥᱤ ᱢᱟᱱᱚᱛᱟᱱ ᱥᱩᱥᱟᱱᱛᱚ ᱢᱟᱨᱰᱤ ᱜᱚᱢᱠᱮ᱾ ᱟᱫᱚ ᱱᱩᱭ ᱫᱚ ᱥᱮᱢᱪᱟᱸᱫᱽ ᱵᱟᱹᱵᱩ ᱫᱚᱭ ᱞᱟᱹᱭ ᱠᱮᱫᱟ, ᱫᱮᱞᱟ ᱥᱮ ᱫᱟᱫᱟ, ᱱᱩᱠᱩ ᱜᱤᱫᱽᱨᱟᱹ ᱱᱤᱭᱮ ᱜᱮ ᱫᱮᱞᱟ ᱰᱤᱮᱢ ᱮᱠᱫᱚᱢ ᱩᱱᱤᱭᱟᱜ ᱤᱭᱟᱹ ᱨᱮ, ᱫᱩᱣᱟᱹᱨ ᱨᱮᱜᱮ ᱫᱮᱞᱟ᱾ ᱜᱤᱫᱟᱹᱨ ᱯᱤᱫᱟᱹᱨ ᱞᱤᱭᱮ ᱮᱠᱫᱚᱢ ᱥᱤᱲᱤ ᱛᱮ ᱮᱠᱫᱚᱢ ᱥᱞᱳᱜᱟᱱ ᱮᱢ ᱮᱢ ᱛᱮᱠᱤᱱ ᱞᱟᱦᱟᱭᱮᱱ ᱛᱮ ᱮᱠᱫᱚᱢ ᱥᱞᱳᱜᱟᱱ ᱠᱟᱛᱮ ᱮᱠᱫᱚᱢ ᱚᱱᱟ ᱰᱤᱮᱢ ᱟᱜ ᱵᱟᱝᱞᱳ ᱨᱮ, ᱢᱟᱱᱮ ᱚᱯᱷᱤᱥ ᱨᱮᱭᱟᱜ ᱜᱮᱴ ᱴᱷᱮᱱ ᱠᱚ ᱪᱟᱞᱟᱣ ᱮᱱᱟ᱾ ᱠᱚᱨᱛᱮ ᱦᱚᱵᱮ, ᱫᱤᱛᱮ ᱦᱚᱵᱮ᱾ ᱱᱚᱣᱟ ᱫᱚ ᱯᱟᱥᱮᱡ ᱛᱤᱦᱤᱧ ᱦᱟᱹᱨᱤᱡ ᱛᱮ ᱠᱳᱱᱳ ᱯᱚᱞᱤᱴᱤᱠᱟᱞ ᱯᱟᱨᱴᱤ ᱥᱮ ᱠᱳᱱᱳ ᱡᱟᱦᱟᱸᱭ ᱱᱚᱝᱠᱟᱱᱟᱜ ᱚᱨᱟᱡᱽᱱᱳᱭᱛᱤᱠ ᱫᱚᱞ ᱦᱚᱸ ᱱᱚᱝᱠᱟᱱᱟᱜ ᱠᱚ ᱠᱚᱨᱟᱣ ᱠᱟᱫᱟ ᱢᱮᱱᱛᱮ ᱤᱧᱟᱹᱜ ᱵᱟᱲᱟᱭ ᱵᱟᱹᱱᱩᱜᱼᱟ᱾ ᱢᱟᱱᱮ ᱟᱫᱷ ᱜᱷᱚᱱᱴᱟ ᱵᱷᱤᱛᱨᱤ ᱨᱮ ᱮᱠᱫᱚᱢ ᱪᱮᱫ ᱪᱤᱠᱟᱭᱱᱟ ᱵᱟᱝ ᱪᱤᱠᱟᱭᱱᱟ, SDO ᱚᱢᱩᱠ ᱛᱚᱢᱩᱠ, ADM ᱚᱢᱩᱠ ᱛᱚᱢᱩᱠ ᱠᱟᱛᱮ ᱜᱟᱞᱢᱟᱨᱟᱣ ᱫᱩᱲᱩᱵ ᱠᱟᱛᱮ ᱪᱮᱫ ᱠᱟᱱᱟ ᱟᱯᱮᱭᱟᱜ ᱚᱵᱷᱤᱡᱳᱜᱽ, ᱮᱠᱫᱚᱢ ᱥᱚᱸᱜᱮ ᱥᱚᱸᱜᱮ ᱛᱮᱠᱚ ᱞᱟᱹᱭ ᱠᱮᱫᱟ, ᱦᱮᱸ ᱦᱩᱭᱩᱜᱼᱟ᱾ ᱫᱮᱱ ᱱᱤᱛᱚᱜ ᱜᱮ ᱟᱯᱮᱭᱟᱜ ᱪᱮᱫ ᱪᱮᱫ ᱠᱚ ᱰᱤᱢᱟᱱᱰ ᱢᱮᱱᱟᱜᱼᱟ ᱚᱱᱟ ᱫᱚ ᱚᱞ ᱠᱟᱛᱮ ᱮᱢᱟ ᱞᱮᱯᱮ ᱥᱮ ᱟᱯᱮ ᱵᱟᱲᱟᱭ ᱦᱚᱪᱚ ᱞᱮᱯᱮ᱾ ᱡᱚᱛᱚ ᱜᱮ ᱛᱟᱦᱮᱸ ᱠᱟᱱᱟ, ᱩᱱᱠᱩ ᱠᱚ ᱞᱟᱹᱭ ᱠᱮᱫᱟ ᱡᱮ ᱛᱟᱦᱞᱮ ᱜᱤᱫᱽᱨᱟᱹ ᱠᱚᱣᱟᱜ ᱞᱤᱥᱴ ᱚᱢᱩᱠ ᱛᱚᱢᱩᱠ ᱪᱮᱫ ᱞᱮᱠᱟᱛᱮ ᱦᱩᱭᱩᱜᱼᱟ ᱵᱟᱝ ᱦᱩᱭᱩᱜᱼᱟ, ᱮᱢ ᱦᱩᱭᱱᱟ᱾ ᱮᱱᱛᱮ ᱨᱮᱦᱚᱸ ᱟᱫᱚ ᱱᱚᱣᱟ ᱫᱚ 2 ᱫᱤᱱ ᱱᱚᱝᱠᱟ ᱠᱚᱨᱟᱣ ᱦᱩᱭ ᱠᱟᱱᱟ᱾ ᱱᱤᱭᱟᱹ ᱠᱟᱛᱮ ᱥᱚᱨᱠᱟᱨᱮ ᱵᱚᱲᱦᱮᱭᱮᱱᱟ, ᱯᱨᱚᱥᱟᱥᱚᱱ ᱠᱚ ᱵᱚᱲᱦᱮᱭᱮᱱᱟ, ᱟᱵᱚᱣᱟᱜ ᱠᱚᱞᱮᱡᱽ ᱨᱮ ᱚᱞᱚᱜ ᱯᱟᱲᱦᱟᱜ ᱮᱛᱚᱦᱚᱵ ᱠᱟᱱᱟ᱾ ᱟᱫᱚ ᱮᱢᱚᱱ ᱮᱛᱚᱦᱚᱵ ᱮᱱᱟ, ᱚᱱᱟ ᱫᱚ ᱠᱷᱟᱹᱞᱤ ᱰᱤᱜᱽᱨᱤ ᱠᱳᱨᱥ ᱥᱩᱢᱩᱝ ᱫᱚ ᱵᱟᱝ, ᱮᱠᱫᱚᱢ ᱦᱟᱱᱛᱮ ᱢᱩᱪᱟᱹᱫ ᱯᱟᱲᱦᱟᱜ, ᱡᱟᱦᱟᱸ ᱫᱚᱠᱚ MA ᱠᱚ ᱢᱮᱛᱟᱜ ᱠᱟᱱᱟ, ᱩᱱᱟᱹᱜ ᱦᱟᱹᱨᱤᱡ ᱛᱮ ᱯᱟᱲᱦᱟᱜ ᱨᱮᱭᱟᱜ ᱱᱚᱰᱮ ᱫᱚ ᱮᱠᱫᱚᱢ ᱫᱩᱣᱟᱹᱨ ᱫᱚ ᱡᱷᱤᱡ ᱥᱩᱢᱩᱝ ᱩᱛᱟᱹᱨ ᱟᱠᱟᱱᱟ᱾ ᱯᱟᱲᱦᱟᱜ ᱜᱤᱫᱽᱨᱟᱹ ᱜᱮ ᱱᱤᱛᱚᱜ ᱫᱚ ᱦᱟᱸᱜ ᱠᱚᱢ ᱠᱚ ᱧᱟᱢᱚᱜ ᱠᱟᱱ ᱛᱟᱵᱚᱱᱟ᱾ ᱟᱫᱚ ᱦᱚᱸᱜᱼᱚ ᱱᱚᱝᱠᱟᱱᱟᱜ ᱠᱟᱹᱢᱤ ᱠᱟᱹᱥᱱᱤ ᱠᱚ ᱟᱵᱚ ᱡᱮᱞᱟ ᱨᱮ ᱟᱹᱰᱤ ᱞᱟᱹᱴᱩ ᱞᱟᱹᱴᱩ ᱠᱟᱹᱢᱤ ᱦᱩᱭ ᱠᱟᱱᱟ᱾ ᱤᱱᱟᱹ ᱯᱟᱱᱛᱮ ᱯᱤᱛᱟᱹ ᱱᱚᱜᱼᱚᱭ ᱟᱵᱚ ᱱᱤᱛᱚᱜ ᱥᱟᱶᱛᱟ ᱪᱮᱛᱟᱱ ᱨᱮ ᱡᱟᱦᱟᱸ ᱫᱷᱚᱨᱚᱢ ᱥᱚᱝᱠᱚᱴ ᱨᱮᱵᱚᱱ ᱯᱟᱲᱟᱣ ᱟᱠᱟᱱᱟ, ᱟᱵᱚᱣᱟᱜ ᱱᱚᱣᱟ ᱛᱮᱫᱚ ᱩᱯᱨᱩᱢ ᱦᱟᱸᱜ ᱪᱟᱵᱟᱜ ᱞᱟᱹᱜᱤᱫᱚᱜ ᱠᱟᱱᱟ᱾ ᱟᱵᱚ ᱯᱮ ᱱᱚᱣᱟ ᱜᱮᱯᱮ ᱵᱟᱲᱟᱭ ᱛᱟᱵᱚᱱᱟ᱾ ᱟᱨ ᱱᱤᱛᱚᱜ ᱦᱟᱸᱜ ᱚᱞᱚᱜ ᱯᱟᱲᱦᱟᱜ ᱨᱮᱫᱚ ᱟᱨᱦᱚᱸ ᱡᱩᱫᱤ ᱯᱮ ᱵᱟᱰᱟᱭ ᱠᱟᱜ ᱛᱟᱵᱚᱱ ᱠᱷᱟᱱ ᱫᱚ, ᱮᱱᱛᱮ ᱨᱮᱦᱚᱸ ᱛᱷᱚᱲᱟᱧ ᱞᱟᱹᱭ ᱛᱟᱨᱟᱣᱟᱜ ᱠᱟᱱᱟ᱾ ᱱᱤᱛᱚᱜ ᱦᱚᱸᱜᱼᱚᱭ MA ᱠᱚᱨᱮ ᱚᱞᱚᱜ ᱯᱟᱲᱦᱟᱜ ᱮᱛᱚᱦᱚᱵ ᱠᱟᱱᱟ, ᱢᱟᱪᱮᱫ ᱠᱚ ᱠᱷᱚᱡᱚᱜᱚᱜ ᱠᱟᱱᱟ ᱥᱟᱱᱛᱟᱞᱤ ᱛᱮ, ᱦᱮᱸ, ᱱᱚᱜᱼᱚᱭ ᱯᱚᱞᱤᱴᱤᱠᱟᱞ ᱥᱟᱭᱮᱱᱥ, ᱯᱷᱤᱞᱳᱡᱚᱯᱷᱤ, ᱠᱮᱢᱤᱥᱴᱨᱤ, ᱚᱢᱩᱠ ᱛᱚᱢᱩᱠ ᱨᱮᱭᱟᱜ ᱮᱰ ᱦᱚᱸ ᱦᱩᱭ ᱠᱟᱱᱟ ᱢᱤᱫᱴᱮᱱ ᱵᱟᱨᱭᱟ᱾ ᱟᱫᱚ ᱛᱟᱦᱞᱮ ᱡᱟᱦᱟᱸᱭ ᱡᱩᱫᱤ ᱠᱚ ᱦᱟᱸᱜ ᱠᱚ ᱞᱟᱹᱭᱮᱫ ᱠᱟᱱ ᱛᱟᱦᱮᱸᱫ, ᱱᱚᱣᱟ ᱯᱟᱲᱦᱟᱣ ᱠᱟᱛᱮ ᱫᱚᱢ ᱞᱮᱞᱦᱟᱜ ᱟᱢ, ᱠᱚᱝᱠᱟᱜ ᱟᱢ, ᱜᱤᱫᱽᱨᱟᱹ ᱠᱚ ᱵᱮᱠᱟᱨᱚᱜ ᱠᱟᱱᱟ, ᱟᱫᱚ ᱵᱮᱠᱟᱨᱚᱜ ᱠᱟᱱᱟ ᱥᱮ ᱠᱚ ᱥᱚᱠᱟᱨᱚᱜ ᱠᱟᱱᱟ, ᱟᱨ ᱟᱵᱚᱣᱟᱜ ᱪᱮᱫ ᱵᱷᱟᱹᱨᱯᱟᱹᱭ ᱦᱩᱭᱩᱜ ᱠᱟᱱᱟ ᱥᱮ ᱵᱟᱝ, ᱱᱚᱣᱟ ᱦᱟᱸᱜ ᱟᱯᱮ ᱛᱮᱧ ᱵᱩᱡᱽ ᱠᱟᱛᱮ ᱪᱟᱞᱟᱜ ᱛᱟᱵᱚᱱ ᱯᱮ᱾ ᱟᱨᱦᱚᱸ ᱱᱚᱣᱟ ᱨᱮᱭᱟᱜ ᱤᱛᱟᱹ ᱠᱚ ᱦᱟᱸᱜ, ᱦᱮᱸ, ᱟᱵᱚ ᱵᱚᱱ ᱪᱟᱨᱪᱟᱣᱟ, ᱵᱟᱹᱰ ᱵᱟᱲᱦᱟᱣᱟᱵᱚᱱ᱾ ᱟᱫᱚ ᱱᱚᱜᱼᱚ ᱱᱚᱝᱠᱟᱱᱟᱜ ᱞᱟᱹᱴᱩ ᱞᱟᱹᱴᱩ ᱠᱟᱹᱢᱤ ᱠᱟᱹᱥᱱᱤ ᱛᱟᱞᱟᱛᱮ ᱛᱮᱦᱮᱧ ᱟᱵᱚ ᱢᱤᱫᱴᱮᱱ ᱡᱟᱭᱜᱟ ᱨᱮᱵᱚᱱ ᱥᱮᱴᱮᱨ ᱟᱠᱟᱱᱟ᱾ ᱤᱱᱟᱹ ᱯᱟᱱᱛᱮ ᱯᱤᱛᱟᱹ ᱟᱫᱚ ᱡᱟᱦᱟᱸ ᱦᱟᱱᱮ ᱦᱳᱥᱴᱮᱞ ᱨᱮᱭᱟᱜ ᱩᱭᱦᱟᱹᱨ ᱵᱚᱦᱚᱜ ᱨᱮ ᱦᱮᱡ ᱞᱮᱱ, ᱦᱳᱥᱴᱮᱞ ᱚᱠᱟᱨᱮ ᱚᱠᱟ ᱞᱮᱠᱟ ᱠᱟᱛᱮ ᱵᱚᱱ ᱵᱮᱱᱟᱣᱟ, ᱦᱳᱥᱴᱮᱞ ᱚᱯᱷᱤᱥ ᱚᱯᱷᱤᱥ ᱞᱮ ᱟᱹᱪᱩᱨ ᱟᱠᱟᱱᱟ, ᱚᱠᱚᱭᱴᱟᱜ ᱚᱯᱷᱤᱥᱟᱨ ᱦᱚᱸ ᱴᱷᱤᱠ ᱴᱷᱟᱠ ᱯᱟᱛᱛᱟ ᱵᱟᱠᱚ ᱮᱢᱚᱜ ᱠᱟᱱᱟ ᱡᱮ ᱚᱠᱟ ᱞᱮᱠᱟ ᱠᱟᱛᱮ ᱦᱳᱥᱴᱮᱞ ᱫᱚ ᱵᱮᱱᱟᱜᱼᱟ᱾ ᱟᱞᱮ ᱞᱮ ᱢᱮᱛᱟᱜ ᱠᱚᱣᱟ, ᱡᱟᱭᱜᱟ ᱦᱚᱸ ᱟᱞᱮ ᱫᱚ ᱮᱢᱚᱜ ᱨᱮᱭᱟᱜ ᱨᱮᱰᱤ ᱢᱮᱱᱟᱜ ᱞᱮᱭᱟ, ᱢᱮᱱᱠᱷᱟᱱ ᱡᱟᱭᱜᱟ ᱮᱢ ᱠᱟᱛᱮ ᱦᱚᱸ ᱱᱚᱣᱟ ᱦᱳᱥᱴᱮᱞ ᱵᱮᱱᱟᱣ ᱨᱮᱱ ᱟᱨ ᱱᱚᱣᱟ ᱦᱚᱨ ᱩᱛᱩ ᱨᱮᱱ ᱚᱯᱷᱤᱥᱟᱨ ᱵᱟᱠᱚ ᱧᱟᱢᱚᱜ ᱠᱟᱱᱟ᱾ ᱟᱫᱚ ᱪᱮᱫᱟᱜ ᱵᱚᱱ ᱞᱟᱹᱭᱟ, ᱱᱚᱜᱼᱚᱭ ᱦᱟᱸᱜ ᱟᱵᱚᱣᱟᱜ ᱦᱳᱥᱴᱮᱞ ᱡᱚᱠᱷᱚᱱ ᱱᱚᱣᱟ ᱵᱮᱱᱟᱣ ᱮᱱᱟ, ᱤᱱᱟᱹ ᱚᱠᱛᱚ ᱨᱮ ᱟᱵᱚ ᱢᱩᱨᱥᱤᱫᱟᱵᱟᱫᱽ ᱡᱮᱞᱟᱹ ᱨᱮ ᱴᱨᱟᱭᱵᱟᱞ ᱣᱮᱞᱯᱷᱮᱭᱟᱨ ᱰᱤᱯᱟᱨᱴᱢᱮᱱᱴ ᱨᱮ ᱡᱟᱦᱟᱸᱭ ᱚᱯᱷᱤᱥᱟᱨ ᱮ ᱛᱟᱦᱮᱸ ᱠᱟᱱᱟ, ᱚᱥᱤᱢ ᱠᱩᱢᱟᱨ ᱯᱟᱞ, ᱟᱨ ᱱᱤᱛᱚᱜ ᱦᱚᱸ ᱢᱮᱱᱟᱭ ᱜᱮᱭᱟ, ᱩᱱ ᱠᱷᱚᱱ ᱜᱮ ᱢᱮᱱᱟᱭ ᱜᱮᱭᱟ, ᱮᱥᱤᱥᱴᱮᱱᱴ ᱢᱩᱨᱥᱤᱫᱟᱵᱟᱫᱽ ᱡᱮᱞᱟ ᱯᱚᱨᱤᱥᱚᱫ ᱨᱮ ᱡᱟᱦᱟᱸᱭ ᱯᱳᱥᱴᱤᱝ ᱢᱮᱱᱟᱭ ᱛᱟᱵᱚᱱᱟ, ᱮᱥᱤᱥᱴᱮᱱᱴ ᱤᱧᱡᱤᱱᱤᱭᱟᱨ ᱢᱚᱧᱡᱤᱞᱟᱞ ᱢᱩᱨᱢᱩ᱾ ᱟᱫᱚ ᱱᱩᱠᱤᱱᱟᱜ ᱛᱟᱦᱮᱸ ᱠᱷᱟᱹᱛᱤᱨᱟᱜ ᱛᱮ ᱟᱫᱚ ᱱᱚᱜᱼᱚᱭ ᱦᱟᱸᱜ ᱢᱤᱫ ᱫᱤᱱ ᱪᱟᱞᱟᱣ ᱮᱱᱟᱞᱮ, ᱧᱟᱯᱟᱢ ᱮᱱᱟᱞᱮ, ᱮᱢᱟᱫᱮᱭᱟᱞᱮ ᱚᱥᱤᱢ ᱠᱩᱢᱟᱨ ᱯᱟᱞ᱾ ᱞᱟᱹᱭ ᱞᱟᱵᱟᱲ ᱠᱟᱛᱷᱟ ᱫᱚ ᱵᱟᱝ ᱠᱟᱱᱟ, ᱥᱟᱹᱨᱤᱱ ᱠᱟᱛᱷᱟ ᱠᱟᱱᱟ᱾ ᱢᱟᱱᱮ ᱛᱤᱠᱤᱱ ᱠᱷᱚᱡ ᱞᱮ ᱜᱟᱞᱢᱟᱨᱟᱣ ᱞᱮ ᱫᱩᱲᱩᱵ ᱮᱱᱟ, ᱟᱨ ᱚᱠᱚᱭ ᱦᱚᱸ ᱩᱱ ᱦᱤᱞᱳᱜ ᱫᱚ ᱠᱤᱱᱛᱩ ᱟᱨ ᱵᱟᱭ ᱜᱟᱞᱢᱟᱨᱟᱣ ᱨᱮᱭᱟᱜ ᱥᱩᱡᱳᱜᱽ ᱫᱚ ᱵᱟᱭ ᱮᱢᱟᱜ ᱞᱮᱭᱟ, ᱵᱟᱭ ᱮᱢᱟᱜ ᱠᱚᱣᱟ᱾ ᱛᱤᱠᱤᱱ ᱠᱷᱚᱡ ᱧᱤᱫᱟᱹ 7ᱴᱟ ᱦᱟᱹᱨᱤᱡ ᱞᱮ ᱫᱩᱲᱩᱵ ᱟᱠᱟᱱᱟ, ᱜᱟᱞᱢᱟᱨᱟᱜ ᱠᱟᱱᱟᱞᱮ, ᱡᱚᱛᱚ ᱨᱚᱠᱚᱢᱟᱜ ᱚᱵᱷᱟᱵ ᱚᱵᱷᱤᱡᱳᱜᱽ ᱮ ᱟᱸᱡᱚᱢ ᱠᱮᱫᱟ᱾ ᱢᱤᱫᱴᱮᱱ ᱜᱟᱹᱰᱤ ᱴᱷᱤᱠ ᱠᱮᱫᱟ ᱯᱚᱞᱥᱚᱱᱰᱟ, ᱱᱩᱠᱩ ᱯᱨᱚᱛᱤᱱᱤᱫᱷᱤ ᱢᱮᱱᱟᱜ ᱠᱚᱣᱟ, ᱯᱚᱞᱥᱚᱱᱰᱟ ᱟᱭᱟᱜ ᱜᱟᱹᱰᱤ ᱠᱷᱚᱨᱚᱪ ᱛᱮ ᱯᱚᱞᱥᱚᱱᱰᱟᱭ ᱟᱹᱜᱩ ᱦᱚᱴᱚ ᱠᱟᱜ ᱠᱚᱣᱟ᱾ ᱪᱮᱫᱟᱜ ᱥᱮ ᱵᱟᱝ ᱜᱟᱞᱢᱟᱨᱟᱣ ᱠᱟᱛᱮ ᱠᱚ ᱫᱮᱨᱤ ᱟᱠᱟᱱᱟ, ᱚᱱᱟ ᱦᱚᱸ ᱫᱟᱭᱤᱛᱛᱚ ᱜᱟᱹᱰᱤ ᱛᱮ ᱥᱮᱴᱮᱨ ᱦᱚᱴᱚ ᱠᱟᱠᱚ ᱦᱩᱭᱩᱜᱼᱟ, ᱵᱟᱝᱠᱷᱟᱱ ᱵᱟᱠᱚ ᱪᱟᱞᱟᱣ ᱫᱟᱲᱮᱭᱟᱜᱼᱟ, ᱵᱟᱥ ᱠᱚ ᱵᱟᱹᱱᱩᱜᱼᱟ᱾ ᱛᱚ ᱱᱚᱜᱼᱚ ᱱᱚᱝᱠᱟᱱᱟᱜ ᱢᱤᱫᱴᱮᱱ ᱚᱯᱷᱤᱥᱟᱨ ᱧᱟᱢ ᱠᱟᱛᱮ ᱴᱤᱯᱷᱤᱱ ᱦᱚᱪᱚ ᱠᱮᱫ ᱞᱮᱭᱟᱭ᱾ ᱩᱱᱤ ᱞᱟᱹᱭ ᱠᱮᱫᱟ, "ᱟᱯᱮ ᱡᱟᱭᱜᱟ ᱠᱚ ᱫᱮᱱ ᱟᱹᱜᱩᱭ ᱯᱮ᱾" ᱡᱟᱭᱜᱟ ᱨᱮᱭᱟᱜ ᱠᱟᱜᱚᱡᱽ ᱠᱚ ᱤᱫᱤ ᱦᱩᱭᱱᱟ, ᱡᱟᱦᱟᱸ ᱠᱟᱜᱚᱡᱽ ᱨᱮᱡᱤᱥᱴᱨᱤ ᱵᱟᱝ ᱦᱩᱭᱩᱜ ᱠᱟᱱᱟ, ᱩᱱᱤᱭ ᱢᱮᱱᱫᱟ ᱨᱮᱡᱤᱥᱴᱨᱤ ᱵᱟᱝ ᱦᱩᱭᱩᱜ ᱠᱟᱱᱟ, ᱮᱠᱫᱚᱢ ᱥᱚᱸᱜᱮ ᱥᱚᱸᱜᱮ ᱛᱮ ᱟᱡ ᱰᱟᱭᱨᱮᱠᱴ ᱩᱱᱠᱩ BLRO office ᱥᱚᱸᱜᱮ ᱮ ᱯᱷᱳᱱ ᱫᱟ᱾ ᱟᱫᱚ ᱢᱮᱱ ᱫᱟᱠᱚ ᱱᱚᱣᱟ ᱛᱚ ᱯᱷᱨᱤ ᱵᱟᱝ ᱦᱩᱭᱩᱜᱼᱟ᱾ ᱟᱫᱚ ᱯᱷᱨᱤ ᱵᱟᱝ ᱦᱩᱭᱩᱜᱼᱟ, ᱢᱤᱫᱴᱮᱱ ᱥᱚᱨᱠᱟᱨ ᱴᱷᱮᱡ ᱮ ᱮᱢ ᱫᱟ, ᱢᱤᱫᱴᱮᱱ ᱟᱠᱚ, ᱱᱚᱣᱟ ᱫᱚ ᱡᱟᱹᱛᱤ ᱨᱮᱭᱟᱜ ᱫᱚ ᱵᱟᱝ ᱢᱮᱱᱚᱜᱚᱜᱼᱟ, ᱱᱚᱣᱟ ᱫᱚ ᱥᱟᱢᱚᱜᱨᱤᱠ ᱩᱱᱱᱚᱭᱚᱱ ᱠᱟᱱᱟ, ᱥᱤᱠᱠᱷᱟ ᱨᱮᱭᱟᱜ ᱪᱮᱛᱟᱱ ᱨᱮ ᱱᱩᱠᱩ ᱡᱟᱭᱜᱟ ᱠᱚ ᱮᱢᱚᱜ ᱞᱟᱹᱜᱤᱫᱚᱜ ᱠᱟᱱᱟ᱾ ᱥᱚᱸᱜᱮ ᱥᱚᱸᱜᱮ ᱛᱮ ᱰᱤᱥᱴᱨᱤᱠᱴ ᱨᱮᱱ ᱡᱟᱦᱟᱸᱭ ᱠᱟᱱᱟᱭ ᱨᱮᱡᱤᱥᱴᱟᱨ, ᱢᱟᱱᱮ DLRO ᱡᱟᱦᱟᱸᱭ ᱠᱚ ᱢᱮᱛᱟ ᱠᱚ ᱠᱟᱱᱟ, ᱩᱱᱤ ᱢᱮᱛᱟᱭ ᱠᱟᱱᱟ, ᱱᱚᱣᱟ ᱨᱮᱭᱟᱜ ᱚᱨᱰᱟᱨ ᱤᱧ ᱤᱢᱤᱰᱤᱭᱮᱴ, ᱢᱟᱱᱮ ᱟᱫᱷ ᱜᱷᱚᱱᱴᱟ ᱵᱷᱤᱛᱨᱤ ᱨᱮ ᱢᱮᱞ ᱠᱟᱛᱮ ᱠᱩᱞᱟᱹᱧ ᱢᱮ᱾ ᱟᱞᱮ ᱫᱩᱲᱩᱵ ᱛᱟᱦᱮᱸ ᱠᱟᱛᱮ ᱟᱫᱷ ᱜᱷᱚᱱᱴᱟ ᱵᱷᱤᱛᱨᱤ ᱨᱮ ᱢᱮᱞ ᱠᱟᱛᱮ ᱮᱢᱟᱫᱮᱭᱟ ᱩᱱᱤ ᱚᱯᱷᱤᱥᱟᱨ ᱚᱥᱤᱢ ᱠᱩᱢᱟᱨ ᱯᱟᱞ ᱠᱚ ᱮᱢᱟᱫᱮᱭᱟ᱾ ᱯᱨᱤᱱᱴ ᱟᱣᱩᱴ ᱟᱫ ᱞᱮᱭᱟᱭ, ᱮᱢᱟᱫ ᱞᱮᱭᱟᱭ, ᱩᱱᱤ ᱞᱟᱹᱭ ᱠᱮᱫᱟ, "ᱫᱮ ᱥᱟᱜᱚᱨ ᱫᱤᱜᱷᱤ ᱤᱫᱤᱭ ᱯᱮ ᱟᱨ ᱢᱮᱛᱟᱭ ᱯᱮ ᱱᱚᱜᱼᱚᱭ ᱯᱷᱨᱤ ᱛᱮ ᱟᱞᱮᱭᱟᱜ ᱨᱮᱡᱤᱥᱴᱨᱮᱥᱚᱱ ᱦᱩᱭᱩᱜᱼᱟ, ᱱᱚᱣᱟ ᱡᱟᱭᱜᱟ ᱞᱮ ᱮᱢᱟ᱾ ᱚᱱᱠᱟ ᱞᱮᱠᱟ ᱠᱟᱛᱮ ᱨᱮᱡᱤᱥᱴᱨᱮᱥᱚᱱ ᱠᱚᱨᱟᱣ ᱦᱩᱭᱱᱟ᱾ ᱛᱚ ᱱᱚᱜᱼᱚ ᱱᱚᱝᱠᱟᱱᱤᱡ ᱢᱤᱫᱴᱮᱱ ᱚᱯᱷᱤᱥᱟᱨ ᱧᱟᱢ ᱠᱟᱛᱮ ᱡᱟᱦᱟᱸ ᱠᱟᱹᱢᱤ ᱫᱚ 2 ᱵᱚᱪᱷᱚᱨ ᱨᱮᱫᱚ ᱦᱩᱭ ᱠᱚᱜᱼᱟ ᱥᱮ ᱵᱟᱝ, 1 ᱵᱚᱪᱷᱚᱨ ᱨᱮᱢᱟ ᱚᱠᱚ ᱵᱟᱲᱟᱭ, 6 ᱪᱟᱸᱫᱳ ᱵᱷᱤᱛᱨᱤ ᱨᱮ ᱛᱤᱦᱤᱧ ᱱᱚᱜᱼᱚᱭ ᱢᱩᱨᱥᱤᱫᱟᱵᱟᱫ ᱡᱤᱞᱟᱹ ᱨᱮ ᱱᱚᱜᱼᱚᱭ ᱯᱟᱠᱲᱟᱰᱟᱸᱜᱟ ᱨᱮ 50-50, 100ᱴᱤ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ, ᱟᱨ ᱱᱚᱣᱟ ᱪᱚᱨᱫᱤᱜᱷᱤ ᱟᱛᱳ ᱨᱮ ᱥᱟᱱᱛᱟᱞᱤ ᱢᱤᱰᱤᱭᱟᱢ ᱛᱟᱹᱨᱤ ᱨᱮ 50-50, 100ᱴᱤ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱦᱳᱥᱴᱮᱞ ᱵᱮᱱᱟᱣ ᱟᱠᱟᱱ᱾ ᱱᱩᱠᱤᱱ ᱫᱚ ᱛᱤᱦᱤᱧ ᱥᱤᱧ ᱧᱤᱫᱟᱹ ᱠᱷᱟᱴᱟᱣ ᱠᱟᱛᱮ ᱱᱩᱠᱤᱱ ᱫᱚ ᱢᱤᱫ ᱦᱚᱲ ᱥᱟᱱᱛᱟᱞᱤ ᱨᱮᱱ ᱥᱟᱱᱛᱟᱞ ᱦᱚᱯᱚᱱ ᱠᱟᱱ ᱨᱮᱦᱚᱸᱭ ᱟᱨ ᱢᱤᱫᱴᱮᱱ ᱥᱟᱱᱛᱟᱞ ᱦᱚᱯᱚᱱ ᱵᱟᱝ ᱠᱟᱱ ᱨᱮᱦᱚᱸᱭ, ᱱᱩᱠᱤᱱ ᱡᱟᱦᱟᱸ ᱞᱮᱠᱟ ᱠᱷᱟᱴᱟᱣ ᱠᱟᱛᱮ ᱱᱚᱣᱟ ᱠᱤᱱ ᱯᱞᱮᱱ ᱮᱥᱴᱤᱢᱮᱴ ᱱᱚᱣᱟ ᱠᱚ ᱯᱟᱥ ᱟᱹᱜᱩᱭ ᱟᱨ ᱴᱟᱠᱟ ᱯᱚᱭᱥᱟ ᱥᱮᱝᱥᱮᱱ, ᱱᱚᱣᱟ ᱫᱚ ᱠᱚᱢ ᱥᱚᱢ ᱠᱟᱛᱷᱟ ᱫᱚ ᱵᱟᱝ ᱠᱟᱱᱟ᱾ ᱢᱟᱱᱮ ᱱᱚᱣᱟ 5-6 ᱠᱳᱴᱤ ᱴᱟᱠᱟ ᱨᱮᱭᱟᱜ ᱢᱤᱫᱴᱮᱱ ᱵᱮᱯᱟᱨ ᱢᱮᱱᱟᱜᱼᱟ, ᱟᱨ ᱪᱚ ᱡᱟᱹᱥᱛᱤ ᱜᱮᱪᱚ ᱦᱟᱸᱜ, ᱱᱤᱭᱟᱹ ᱵᱟᱹᱧ ᱫᱤᱥᱟᱹ ᱥᱟᱹᱵᱤᱛ ᱫᱟ, ᱱᱤᱝᱠᱟ ᱦᱟᱸᱜ ᱤᱧ ᱞᱟᱹᱭ ᱟᱵᱚᱱ ᱠᱟᱱᱟ᱾ ᱱᱚᱣᱟ ᱢᱟᱱᱮ 2 ᱪᱟᱸᱫᱳ ᱵᱷᱤᱛᱨᱤ ᱨᱮ ᱱᱚᱣᱟ ᱠᱚ ᱡᱚᱛᱚ ᱠᱤᱪᱷᱩ ᱠᱚᱨᱟᱣ ᱠᱟᱛᱮ ᱱᱚᱜᱼᱚ ᱱᱚᱣᱟ ᱚᱱᱠᱟᱱᱟᱜ ᱟᱵᱚ ᱛᱮᱦᱮᱧ ᱦᱳᱥᱴᱮᱞ ᱵᱚᱱ ᱧᱮᱞ ᱧᱟᱢ ᱫᱟ, ᱥᱠᱩᱞ ᱵᱚᱱ ᱧᱮᱞ ᱧᱟᱢ ᱫᱟ᱾ ᱤᱱᱟᱹ ᱠᱟᱛᱮ ᱦᱟᱸᱜ ᱠᱚᱞᱮᱡᱽ ᱦᱳᱥᱴᱮᱞ ᱦᱚᱸ ᱱᱚᱰᱮ ᱦᱚᱸ ᱟᱨᱦᱚᱸ ᱵᱮᱱᱟᱜ ᱛᱟᱵᱚᱱᱟ, ᱱᱚᱣᱟ ᱦᱚᱸ ᱰᱤᱢᱟᱱᱰ ᱦᱮᱱᱟᱜᱼᱟ, ᱚᱱᱞᱤ ᱯᱷᱚᱨ ᱠᱷᱟᱹᱞᱤ ᱥᱟᱱᱛᱟᱞᱤ ᱢᱤᱰᱤᱭᱟᱢ ᱵᱟᱠᱷᱨᱟ ᱦᱚᱸ ᱠᱚᱞᱮᱡᱽ ᱦᱳᱥᱴᱮᱞ ᱵᱮᱱᱟᱜ ᱢᱟ, ᱱᱚᱣᱟ ᱰᱤᱢᱟᱱᱰ ᱦᱚᱸ ᱟᱵᱚᱣᱟᱜ ᱢᱮᱱᱟᱜᱼᱟ᱾ ᱛᱚ ᱚᱸᱰᱮ ᱵᱟᱝᱞᱟ ᱢᱤᱰᱤᱭᱟᱢ ᱨᱮᱭᱟᱜ ᱵᱮᱱᱟᱣ ᱞᱮᱱᱠᱷᱟᱱ ᱜᱮ ᱟᱵᱚᱣᱟᱜ ᱦᱚᱸ ᱵᱮᱱᱟᱜᱼᱟ, ᱰᱤᱯᱟᱨᱴᱢᱮᱱᱴ ᱦᱚᱸ ᱠᱷᱩᱞᱟᱹᱜᱼᱟ᱾ ᱢᱮᱱᱠᱷᱟᱱ ᱱᱤᱛᱚᱜ ᱟᱵᱚᱣᱟᱜ ᱱᱚᱜᱼᱚ ᱱᱚᱣᱟ ᱞᱟᱲᱟᱣᱱᱟ ᱡᱟᱹᱨᱤ ᱫᱚᱦᱚᱭ ᱦᱩᱭᱩᱜᱼᱟ᱾ ᱱᱩᱠᱩ ᱪᱷᱟᱛᱨᱚ ᱫᱚᱠᱚ ᱚᱠᱚᱭ ᱠᱟᱱᱟ? ᱱᱩᱠᱩ ᱜᱮᱠᱚ ᱦᱩᱭᱩᱜ ᱠᱟᱱᱟ ᱦᱟᱯᱮᱱ ᱫᱤᱱ ᱨᱮᱱ ᱞᱟᱹᱣᱲᱤᱭᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱱᱩᱠᱩ ᱫᱚ ᱟᱠᱚᱣᱟᱜ ᱥᱚᱝᱥᱟᱨ ᱞᱟᱹᱜᱤᱫ, ᱟᱠᱚ ᱞᱟᱹᱜᱤᱫ ᱠᱚ ᱞᱟᱹᱲᱦᱟᱹᱭᱟ ᱥᱩᱢᱩᱝ ᱫᱚ ᱵᱟᱝ ᱠᱟᱱᱟ᱾ ᱯᱟᱹᱨᱥᱤ ᱥᱚᱝᱵᱤᱫᱷᱟᱱ ᱨᱮ ᱡᱚᱠᱷᱚᱱ ᱚᱞᱚᱜ ᱯᱟᱲᱦᱟᱜ ᱮᱛᱚᱦᱚᱵ ᱮᱱᱟ, ᱯᱟᱹᱨᱥᱤ ᱥᱚᱝᱵᱤᱫᱷᱟᱱ ᱨᱮ ᱥᱮᱞᱮᱫ ᱢᱟᱲᱟᱝ ᱦᱚᱸ ᱯᱟᱞᱮᱱ ᱡᱚᱠᱷᱚᱱ 9-10 ᱨᱮ, ᱚᱱᱟ 9-10 ᱨᱮ ᱡᱟᱦᱟᱸ ᱠᱚ ᱯᱩᱛᱷᱤ ᱯᱚᱛᱚᱵ ᱢᱮᱱᱟᱜᱼᱟ, ᱚᱱᱟ ᱯᱩᱛᱷᱤ ᱯᱚᱛᱚᱵ ᱨᱮ ᱟᱵᱚ ᱥᱟᱶᱛᱟ ᱨᱮᱭᱟᱜ ᱡᱟᱦᱟᱸ ᱥᱟᱶᱛᱟ ᱫᱚ ᱪᱮᱫ ᱪᱮᱛᱟᱱ ᱛᱮ ᱢᱟᱱᱮ ᱜᱟᱜ ᱜᱟᱵᱟᱱ ᱢᱮᱱᱟᱜᱼᱟ, ᱟᱵᱚᱣᱟᱜ ᱥᱟᱶᱛᱟ ᱜᱟᱜ ᱜᱟᱵᱟᱱ ᱢᱮᱱᱟᱜᱼᱟ ᱠᱟᱛᱷᱟ ᱛᱟᱞᱟᱛᱮ, ᱥᱮᱨᱮᱧ ᱛᱟᱞᱟᱛᱮ᱾ ᱛᱚ ᱚᱱᱟ ᱯᱩᱛᱷᱤ ᱯᱮ ᱧᱮᱞ ᱞᱮᱠᱷᱟᱱ, ᱚᱱᱟ ᱯᱩᱛᱷᱤ ᱯᱮ ᱯᱟᱲᱦᱟᱣ ᱟᱠᱟᱫ ᱠᱷᱟᱱ ᱟᱯᱮ ᱯᱮ ᱵᱟᱲᱟᱭ ᱛᱟᱵᱚᱱᱟ, ᱟᱨ ᱵᱟᱝᱠᱷᱟᱱ ᱱᱚᱣᱟ ᱦᱟᱸᱜ ᱧᱮᱞ ᱛᱟᱵᱚᱱ ᱯᱮ ᱜᱷᱟᱱᱴᱟ ᱠᱟᱛᱮ, ᱚᱠᱟᱴᱟᱜ ᱥᱮᱨᱮᱧ ᱫᱚ ᱯᱟᱹᱦᱤᱞ ᱚᱸᱰᱮ ᱢᱟᱱᱮ ᱫᱟᱣ ᱮ ᱧᱟᱢ ᱟᱠᱟᱫᱟ, ᱟᱵᱚ ᱚᱱᱟ ᱯᱩᱛᱷᱤ ᱨᱮ ᱚᱞ ᱟᱠᱟᱱᱟ ᱢᱮᱱᱛᱮ, ᱚᱠᱟᱴᱟᱜ ᱥᱮᱨᱮᱧ? ᱫᱷᱚᱨᱚᱢ ᱯᱚᱨᱚᱵᱽ ᱨᱮᱭᱟᱜ ᱢᱤᱫᱴᱮᱱ ᱥᱮᱨᱮᱧ ᱚᱸᱰᱮ ᱧᱟᱢ ᱟᱠᱟᱫᱟ᱾ ᱛᱟᱦᱞᱮ ᱛᱤᱦᱤᱧ ᱫᱚ ᱥᱟᱶᱛᱟ ᱥᱟᱵ ᱨᱟᱠᱟᱵ ᱨᱮᱭᱟᱜ, ᱢᱟᱹᱱᱢᱤ ᱡᱤᱭᱚᱱ ᱱᱟᱭᱛᱮ ᱱᱟᱯᱟᱭ ᱛᱮ ᱞᱟᱦᱟᱭ ᱨᱮᱭᱟᱜ, ᱥᱟᱱᱛᱟᱞ ᱡᱟᱹᱛᱤᱭᱟᱜ ᱩᱯᱨᱩᱢ ᱱᱟᱭᱛᱮ ᱱᱟᱯᱟᱭ ᱛᱮ ᱞᱟᱦᱟᱭ ᱨᱮᱭᱟᱜ ᱫᱚ ᱢᱤᱫᱴᱮᱱ ᱠᱟᱱᱟ ᱦᱚᱨᱟ, ᱚᱱᱟ ᱫᱚ ᱦᱩᱭᱩᱜ ᱠᱟᱱᱟ ᱚᱞᱚᱜ ᱯᱟᱲᱦᱟᱜ ᱵᱮᱜᱚᱨ ᱚᱠᱚᱭᱴᱟᱜ ᱡᱟᱹᱛᱤ ᱜᱮ ᱫᱷᱩᱲᱤ ᱫᱷᱟᱹᱨᱛᱤ ᱨᱮ ᱵᱟᱠᱚ ᱞᱟᱦᱟ ᱫᱟᱲᱮ ᱠᱟᱣᱫᱟ, ᱩᱯᱨᱩᱢ ᱵᱟᱝ ᱛᱟᱦᱮᱸ ᱠᱟᱱ ᱛᱟᱠᱚᱣᱟ, ᱪᱟᱵᱟ ᱤᱫᱤ ᱠᱟᱱᱟ᱾ ᱱᱚᱜᱼᱚ ᱱᱚᱣᱟ ᱠᱷᱟᱹᱛᱤᱨᱟᱜ ᱛᱮᱜᱮ ᱛᱮᱦᱮᱧ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱚᱞᱚᱜ ᱯᱟᱲᱦᱟᱜ ᱮ ᱞᱟᱦᱟ ᱟᱠᱟᱫ ᱨᱮᱦᱚᱸ, ᱥᱟᱶᱛᱟ ᱪᱮᱛᱟᱱ ᱨᱮᱭᱟᱜ ᱟᱨ ᱠᱚ ᱡᱟᱱᱟᱢ ᱪᱮᱛᱟᱱ ᱨᱮ, ᱵᱟᱯᱞᱟ ᱪᱮᱛᱟᱱ ᱨᱮ, ᱜᱚᱡ ᱜᱩᱨ ᱪᱮᱛᱟᱱ ᱨᱮ, ᱪᱷᱟᱹᱴᱭᱟᱹᱨ ᱪᱮᱛᱟᱱ ᱨᱮ ᱵᱟᱭ ᱠᱟᱹᱢᱤ ᱠᱟᱱᱟ, ᱵᱟᱭ ᱧᱮᱞ ᱫᱟ, ᱵᱟᱭ ᱵᱟᱰᱟᱭᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱡᱚᱛᱚ ᱜᱮ ᱱᱩᱭ ᱫᱚᱭ ᱠᱟᱹᱢᱤ ᱠᱟᱱᱟ, ᱡᱚᱛᱚ ᱜᱮ ᱢᱮᱱᱟᱜ ᱛᱟᱭᱟ᱾ ᱚᱱᱟ ᱠᱷᱟᱹᱛᱤᱨᱟᱜ ᱛᱮ ᱛᱮᱦᱮᱧ ᱫᱚ ᱟᱞᱟᱫᱟ ᱠᱟᱨᱛᱮ ᱟᱨᱦᱚᱸ ᱥᱚᱝᱜᱚᱴᱷᱚᱱ ᱵᱮᱱᱟᱣ ᱦᱩᱭᱩᱜᱼᱟ, ᱛᱚᱵᱮ ᱟᱹᱱᱤᱡ ᱠᱟᱹᱢᱤᱜᱼᱟ, ᱟᱨ ᱵᱟᱝᱠᱷᱟᱱ ᱵᱟᱝ ᱠᱟᱹᱢᱤᱜᱼᱟ᱾ ᱱᱚᱝᱠᱟᱱᱟᱜ ᱫᱚ ᱟᱹᱫᱤᱵᱟᱹᱥᱤ ᱥᱟᱶᱛᱟ ᱥᱮᱪᱮᱫ ᱵᱟᱭ ᱢᱚᱱᱮᱣ ᱠᱟᱱᱟ ᱱᱤᱛ ᱫᱷᱟᱹᱨᱤᱡ ᱛᱮᱦᱚᱸ᱾ ᱱᱚᱜᱼᱚ ᱱᱚᱣᱟ ᱠᱟᱱ ᱜᱮᱭᱟ ᱟᱹᱰᱤ ᱢᱟᱨᱟᱝ ᱡᱚᱥ ᱠᱟᱛᱷᱟ ᱫᱚ᱾ ᱟᱫᱚ ᱱᱚᱜᱼᱚ ᱱᱚᱣᱟ ᱠᱷᱟᱹᱛᱤᱨᱟᱜ ᱛᱮ ᱛᱮᱦᱮᱧ ᱱᱚᱣᱟ ᱥᱟᱶᱛᱟ ᱨᱮ ᱠᱟᱹᱢᱤ ᱠᱟᱹᱢᱤ ᱛᱮ ᱤᱧ ᱦᱚᱸ ᱛᱮᱦᱮᱧ ᱫᱚ ᱦᱟᱸᱜ ᱵᱮᱲᱟ ᱫᱚ ᱛᱤᱠᱤᱱ ᱠᱷᱚᱱ ᱫᱚᱭ ᱠᱚᱪᱮᱣ ᱟᱠᱟᱱᱟ, ᱤᱧᱟᱹᱜ ᱩᱢᱮᱨ ᱦᱚᱸ ᱠᱚᱪᱮᱣ ᱟᱠᱟᱱᱟ᱾ ᱛᱚ ᱛᱮᱦᱮᱧ 23 ᱵᱚᱪᱷᱚᱨ ᱤᱭᱟᱹᱛᱮ, ᱢᱟᱱᱮ 23 ᱥᱟᱞ ᱪᱟᱞᱟᱜ ᱠᱟᱱ ᱠᱷᱟᱱ, ᱯᱟᱹᱦᱤᱞ ᱥᱟᱶᱛᱟ ᱥᱩᱨ ᱨᱮᱫᱚᱧ ᱪᱟᱞᱟᱣ ᱞᱟᱦᱟᱭᱮᱱᱟ, ᱪᱟᱞᱟᱣ ᱞᱮᱱᱟ 1981 ᱥᱟᱞ ᱨᱮ᱾ 82 ᱨᱮᱫᱚ ᱤᱱᱠᱟ ᱤᱱᱠᱟ, 83 ᱠᱷᱚᱱ ᱫᱚ ᱵᱚᱪᱷᱚᱨ ᱨᱮ ᱢᱤᱫ ᱵᱟᱨ ᱫᱷᱟᱣ ᱜᱟᱱ ᱫᱚ᱾ ᱟᱫᱚ ᱟᱞᱮ ᱦᱟᱸᱜ ᱠᱚᱭᱮᱠ ᱡᱚᱱ ᱫᱚ, ᱱᱩᱭ ᱯᱟᱨᱥᱮᱛ ᱜᱚᱢᱠᱮ ᱦᱚᱸ ᱥᱮ ᱤᱧ ᱦᱚᱸ, ᱟᱨᱚ ᱢᱮᱱᱟᱜ ᱠᱚᱣᱟ ᱠᱚᱭᱮᱠ ᱡᱚᱱ ᱫᱚ, ᱟᱞᱮ ᱫᱚ ᱥᱟᱶᱛᱟ ᱥᱟᱶᱛᱮ ᱱᱚᱣᱟ ᱪᱷᱟᱛᱨᱚ ᱱᱤᱛᱤ ᱟᱨ ᱥᱟᱶᱛᱟ ᱱᱤᱛᱤ ᱫᱚ ᱩᱱ ᱠᱷᱚᱱ ᱜᱮᱞᱮ ᱤᱛᱩ ᱦᱮᱡ ᱟᱠᱟᱱᱟ ᱠᱷᱟᱹᱛᱤᱨᱟᱜ ᱛᱮ ᱛᱮᱦᱮᱧ ᱫᱚ ᱢᱟᱭᱟᱝ ᱨᱮ ᱱᱚᱣᱟ ᱢᱮᱥᱟᱣ ᱟᱠᱟᱱᱟ᱾ ᱟᱫᱚ ᱚᱱᱟ ᱤᱭᱟᱹᱛᱮ ᱵᱷᱟᱹᱜᱤ ᱴᱷᱤᱠ ᱛᱮ ᱫᱚ ᱤᱧ ᱫᱚᱧ ᱵᱟᱲᱟᱭᱟ ᱡᱮ ᱢᱟᱱᱮ ᱨᱟᱡᱽᱟᱹᱨᱤ ᱟᱨ ᱱᱚᱣᱟ ᱟᱵᱚᱣᱟᱜ ᱥᱮᱢᱞᱮᱫ ᱨᱮᱭᱟᱜ ᱱᱚᱣᱟ ᱟᱹᱨᱤ ᱟᱞᱚᱵᱚᱱ ᱢᱤᱫ ᱢᱟ, ᱥᱟᱶᱛᱟ ᱟᱹᱨᱤ ᱥᱟᱶ ᱨᱟᱡᱽᱟᱹᱨᱤ ᱟᱞᱚᱵᱚᱱ ᱢᱤᱫ ᱢᱟ᱾ ᱡᱚᱛᱚ ᱠᱤᱪᱷᱩ ᱜᱮ ᱜᱚᱲᱚ ᱜᱚᱯᱚᱲᱚ ᱟᱵᱚ ᱫᱚ ᱱᱚᱣᱟ ᱫᱤᱥᱚᱢ ᱨᱮᱱ ᱱᱟᱜᱚᱨᱤᱠ ᱦᱤᱥᱟᱹᱵ ᱛᱮ ᱦᱟᱛᱟᱣ ᱟᱵᱚᱱ, ᱢᱮᱱᱠᱷᱟᱱ ᱱᱚᱣᱟ ᱫᱚ ᱠᱟᱛᱷᱟ ᱫᱚ ᱵᱟᱝ ᱠᱟᱱᱟ᱾ ᱛᱤᱦᱤᱧ ᱫᱚ ᱵᱷᱟᱛᱟ ᱠᱚ ᱮᱢᱟᱵᱚᱱ ᱠᱟᱱᱟ, ᱟᱨ ᱵᱷᱟᱛᱟ ᱮᱢ ᱠᱟᱛᱮ ᱦᱟᱸᱜ ᱟᱵᱚ ᱠᱚ ᱮᱴᱟᱜ ᱥᱮᱫ ᱠᱚ ᱥᱟᱦᱟᱭᱮᱫ ᱵᱚᱱᱟ, ᱚᱱᱟ ᱜᱮᱵᱚᱱ ᱦᱮᱸ ᱥᱟᱦᱟᱜ ᱠᱟᱱᱟ᱾ ᱟᱵᱚᱣᱟᱜ ᱠᱟᱹᱢᱤ ᱠᱚᱫᱚ ᱵᱚᱱ ᱞᱤᱥᱲᱟᱹᱣ ᱤᱫᱤᱭ ᱫᱟᱵᱚᱱ, ᱚᱱᱦᱮᱲᱟᱭ ᱫᱟᱵᱚᱱ, ᱚᱵᱚᱦᱮᱞᱟᱭ ᱫᱟᱵᱚᱱ, ᱱᱚᱣᱟ ᱫᱚ ᱟᱞᱚ ᱦᱩᱭᱩᱜ ᱢᱟ᱾ ᱱᱚᱜᱼᱚ ᱱᱚᱝᱠᱟᱱᱟᱜ ᱛᱮᱦᱮᱧ ᱜᱟᱯᱟ ᱟᱹᱰᱤ ᱟᱸᱴ ᱧᱮᱞᱚᱜᱚᱜ ᱠᱟᱱᱟ᱾ ᱟᱫᱚ ᱱᱚᱜᱼᱚ ᱱᱚᱣᱟ ᱠᱚ ᱠᱟᱹᱢᱤ ᱠᱟᱹᱥᱱᱤ ᱨᱮ ᱟᱵᱚᱣᱟᱜ ᱠᱚᱢᱡᱩᱨᱤ ᱤᱫᱤ ᱠᱟᱱᱟ᱾ ᱟᱨᱦᱚᱸ ᱛᱮᱦᱮᱧ ᱫᱚ ᱦᱩᱰᱤᱧ ᱢᱟᱹᱪᱷᱤ ᱛᱮᱜᱮ ᱱᱟᱦᱟᱜ ᱱᱮᱜᱼᱮ ᱱᱤᱭᱟᱹ ᱢᱤᱫ ᱵᱟᱨ ᱠᱟᱛᱷᱟ ᱞᱟᱹᱭ ᱠᱟᱛᱮ ᱜᱮ ᱟᱫᱚ ᱱᱤᱛᱚᱜ ᱫᱚ ᱤᱧ ᱢᱩᱪᱟᱹᱫᱮᱫ ᱠᱟᱱᱟ᱾